ᱥᱟᱱᱟᱢ ᱠᱚᱜᱮ ᱡᱚᱦᱟᱨ᱾ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱥᱮᱫ ᱠᱷᱚᱱ ᱤᱧ ᱜᱮ ᱥᱩᱵᱷᱟᱥ ᱢᱩᱨᱢᱩ᱾ ᱟᱨ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱨᱮ ᱥᱟᱱᱟᱢ ᱦᱚᱲᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱢᱤᱫᱴᱮᱡ ᱠᱟᱛᱷᱟᱧ ᱫᱤᱥᱟᱹ ᱟᱠᱟᱫ ᱛᱟᱵᱚᱱᱟ, ᱚᱱᱟ ᱟᱯᱮᱧ ᱞᱟᱹᱭ ᱯᱮᱭᱟ, ᱡᱮ ᱱᱚᱣᱟ ᱜᱟᱹᱭ ᱡᱟᱜᱟᱣ ᱥᱮᱨᱮᱧ ᱵᱟᱨᱮᱛᱮ᱾ ᱛᱚ ᱱᱚᱣᱟ ᱜᱟᱹᱭ ᱡᱟᱜᱟᱣ ᱵᱟᱨᱮᱛᱮ ᱛᱷᱚᱲᱟᱧ ᱞᱟᱹᱭ ᱟᱵᱚᱱᱟ ᱢᱤᱫ ᱵᱟᱨ ᱠᱟᱛᱷᱟ᱾ ᱟᱨ ᱟᱹᱰᱤ ᱡᱟᱹᱥᱛᱤ ᱠᱚᱢᱮᱱᱴ ᱮᱫ ᱛᱟᱦᱮᱱᱟᱯᱮ ᱡᱮ ᱦᱟᱱᱟ ᱨᱮᱱᱟᱜ ᱴᱳᱴᱟᱞ ᱥᱴᱮᱯ ᱵᱟᱭ ᱥᱴᱮᱯ ᱨᱩ, ᱱᱟᱣᱟ ᱨᱮ ᱥᱴᱮᱯ ᱵᱟᱭ ᱥᱴᱮᱯ ᱨᱩ᱾ ᱛᱚ ᱚᱱᱟ ᱠᱚ ᱱᱤᱛᱚᱜ ᱡᱚᱛᱚ ᱵᱟᱞᱮ ᱛᱮᱭᱟᱨ ᱫᱟᱲᱮ ᱠᱟᱣᱫᱟ, ᱥᱮ ᱟᱭᱢᱟ ᱫᱤᱱ ᱮᱠᱴᱤᱵᱷ ᱵᱟᱞᱮ ᱛᱟᱦᱮᱸ ᱠᱟᱱᱟ ᱱᱚᱣᱟ ᱤᱱᱟᱹᱜ ᱤᱭᱩᱴᱤᱭᱩᱵᱽ ᱨᱮ᱾ ᱛᱚ ᱱᱤᱛᱚᱜ ᱜᱚᱴᱟ ᱦᱩᱭ ᱠᱟᱱᱟ ᱱᱟᱦᱟᱜ ᱢᱤᱫ ᱛᱟᱞᱟ ᱨᱮᱜᱩᱞᱟᱨ ᱵᱷᱤᱰᱤᱭᱳ ᱦᱤᱡᱩᱜᱼᱟ᱾ ᱛᱚ ᱚᱱᱟ ᱞᱟᱹᱜᱤᱫ ᱟᱯᱮ ᱥᱟᱯᱳᱨᱴ ᱮᱢᱚᱜ ᱯᱮ, ᱜᱚᱲᱚ ᱮᱢᱚᱜ ᱯᱮ᱾ ᱟᱨ ᱟᱹᱰᱤ ᱢᱚᱡᱽ ᱞᱟᱦᱟ ᱛᱮᱦᱚᱸ ᱟᱯᱮᱭᱟᱜ ᱟᱹᱰᱤ ᱢᱚᱡᱽ ᱜᱚᱲᱚ, ᱟᱹᱰᱤ ᱢᱚᱡᱽ ᱥᱟᱯᱳᱨᱴ, ᱟᱯᱮᱭᱟᱜ ᱠᱚᱢᱮᱱᱴ ᱦᱚᱸ ᱡᱚᱛᱚ ᱞᱮ ᱯᱟᱲᱦᱟᱣ ᱜᱮᱭᱟ᱾ ᱥᱮ ᱱᱚᱣᱟ ᱜᱟᱹᱭ ᱡᱟᱜᱟᱣ ᱥᱮᱨᱮᱧ ᱟᱯᱮ ᱯᱮ ᱢᱮᱱᱮᱫ ᱠᱟᱱ ᱛᱟᱦᱮᱱᱟ ᱡᱮ ᱟᱨᱦᱚᱸ ᱵᱟᱱᱟᱣ ᱢᱮ, ᱟᱨᱦᱚᱸ ᱵᱟᱱᱟᱣ ᱢᱮ᱾ ᱛᱚ ᱜᱟᱹᱭ ᱡᱟᱜᱟᱣ ᱥᱮᱨᱮᱧ ᱵᱟᱱᱟᱣ ᱴᱷᱤᱠ ᱜᱮᱭᱟ᱾ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱨᱮ ᱪᱟᱞᱟᱣ ᱠᱟᱛᱮ ᱚᱱᱟ ᱯᱞᱮ ᱞᱤᱥᱴ ᱵᱮᱱᱟᱣ ᱠᱟᱱᱟ ᱱᱟᱦᱟᱜ᱾ ᱚᱱᱟᱨᱮ ᱜᱟᱹᱭ ᱡᱟᱜᱟᱣ ᱥᱮᱨᱮᱧ, ᱡᱚᱛᱚ ᱜᱟᱹᱭ ᱡᱟᱜᱟᱣ ᱥᱮᱨᱮᱧ ᱢᱮᱱᱟᱜᱼᱟ ᱚᱱᱟᱨᱮ᱾ ᱜᱟᱹᱭ ᱡᱟᱜᱟᱣ ᱥᱮᱨᱮᱧ ᱧᱩᱛᱩᱢ ᱛᱮᱯᱮ ᱧᱟᱢᱟ ᱚᱱᱟ ᱯᱞᱮ ᱞᱤᱥᱴ᱾ ᱟᱨ ᱢᱚᱛᱞᱚᱵ ᱩᱢ ᱦᱤᱞᱳᱜ ᱦᱚᱸ ᱢᱮᱱᱟᱜᱼᱟ, ᱠᱷᱩᱱᱴᱟᱹᱣ ᱦᱤᱞᱳᱜ ᱦᱚᱸ ᱢᱮᱱᱟᱜᱼᱟ, ᱟᱨ ᱵᱚᱸᱜᱟ ᱦᱤᱞᱳᱜ ᱦᱚᱸ ᱢᱮᱱᱟᱜᱼᱟ᱾ ᱟᱯᱮ ᱧᱮᱞ ᱯᱮ, ᱟᱨ ᱡᱩᱫᱤ ᱚᱱᱟᱛᱮ ᱵᱟᱯᱮ ᱵᱩᱡᱷᱟᱹᱣᱮᱫ ᱠᱟᱱ ᱠᱷᱟᱡ, ᱛᱚᱵᱮ ᱟᱯᱮ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱛᱚ ᱚᱱᱟ ᱨᱮᱱᱟᱜ ᱢᱤᱫ ᱢᱤᱫ ᱫᱤᱱ ᱨᱮᱱᱟᱜ, ᱡᱮᱭᱥᱮ ᱠᱤ ᱩᱢ ᱦᱤᱞᱳᱜ ᱨᱮᱱᱟᱜ ᱥᱮ ᱯᱩᱡᱟᱹ ᱦᱤᱞᱳᱜ ᱨᱮᱱᱟᱜ ᱥᱮ ᱠᱷᱩᱱᱴᱟᱹᱣ ᱦᱤᱞᱳᱜ ᱨᱮᱱᱟᱜ, ᱡᱚᱛᱚ ᱟᱞᱟᱜᱽ ᱟᱞᱟᱜᱽ ᱵᱮᱱᱟᱣ ᱠᱟᱛᱮ ᱞᱮ ᱟᱯᱞᱳᱰᱟ᱾ ᱡᱩᱫᱤ ᱚᱱᱟᱛᱮ ᱵᱟᱯᱮ ᱵᱩᱡᱷᱟᱹᱣᱮᱫ ᱠᱟᱱ ᱠᱷᱟᱡ, ᱛᱩᱢᱫᱟᱜ ᱨᱩ ᱦᱚᱸ ᱢᱤᱫ ᱵᱟᱨ ᱵᱷᱤᱰᱤᱭᱳ ᱵᱮᱱᱟᱣ ᱠᱟᱱᱟ, ᱥᱴᱮᱯ ᱵᱟᱭ ᱥᱴᱮᱯ ᱢᱮᱱᱟᱜᱼᱟ᱾ ᱛᱷᱚᱲᱟ ᱢᱤᱫ ᱵᱟᱨ ᱵᱷᱤᱰᱤᱭᱳ ᱨᱮ ᱟᱹᱰᱤ ᱵᱤᱥᱛᱟᱨ ᱛᱮ ᱞᱟᱹᱭ ᱠᱟᱱᱟ, ᱛᱚ ᱚᱱᱟ ᱠᱚᱦᱚᱸ ᱧᱮᱞ ᱛᱟᱵᱚᱱ ᱯᱮ᱾ ᱟᱨ ᱚᱱᱟ ᱛᱩᱢᱫᱟᱜ ᱜᱟᱹᱭ ᱡᱟᱜᱟᱣ ᱨᱩ ᱵᱟᱝ ᱵᱮᱱᱟᱣ ᱦᱩᱭ ᱠᱟᱱᱟ, ᱚᱱᱟ ᱟᱹᱰᱤ ᱩᱥᱟᱹᱨᱟ ᱜᱮ ᱵᱮᱱᱟᱣ ᱫᱟᱞᱮ ᱱᱟᱦᱟᱜ᱾ ᱱᱚᱜᱼᱚᱭ ᱛᱷᱚᱲᱟ ᱫᱤᱱ ᱵᱟᱫ ᱠᱷᱟᱡ ᱜᱮᱞᱮ ᱟᱯᱞᱳᱰ ᱟᱞᱮ᱾ ᱟᱨ ᱜᱟᱹᱭ ᱡᱟᱜᱟᱣ ᱨᱩ ᱦᱚᱸᱞᱮ ᱛᱮᱭᱟᱨᱤ ᱴᱷᱤᱠ ᱠᱟᱫᱟ ᱱᱟᱦᱟᱜ, ᱚᱱᱟ ᱟᱯᱮ ᱥᱟᱢᱟᱝ ᱛᱮ ᱟᱹᱜᱩ ᱜᱮ ᱵᱟᱹᱠᱤ ᱢᱮᱱᱟᱜᱼᱟ᱾ ᱛᱚ ᱜᱟᱹᱭ ᱡᱟᱜᱟᱣ ᱨᱩ ᱦᱚᱸ ᱟᱯᱮ ᱥᱟᱢᱟᱝ ᱨᱮᱞᱮ ᱥᱚᱫᱚᱨᱟ ᱱᱟᱦᱟᱜ᱾ ᱛᱚ ᱟᱹᱰᱤ ᱩᱥᱟᱹᱨᱟ ᱜᱮ ᱟᱯᱮ ᱛᱤᱱᱟᱹᱜ ᱦᱚᱲ ᱢᱚᱛᱞᱚᱵ ᱡᱟᱹᱨᱩᱲ ᱟᱯᱮ ᱠᱟᱱᱟ ᱜᱟᱹᱭ ᱡᱟᱜᱟᱣ ᱨᱩ, ᱛᱚᱵᱮ ᱠᱚᱢᱮᱱᱴ ᱛᱟᱵᱚᱱ ᱯᱮ᱾ ᱛᱚ ᱟᱭᱢᱟ ᱵᱚᱭᱦᱟ ᱠᱚᱯᱮ ᱯᱷᱳᱱᱮᱫ ᱠᱟᱱ ᱛᱟᱦᱮᱱᱟ ᱥᱮ ᱯᱷᱳᱱ ᱠᱟᱛᱮ ᱯᱮ ᱢᱮᱱᱮᱫ ᱠᱟᱱ ᱛᱟᱦᱮᱱᱟ ᱥᱮ, ᱟᱨ ᱠᱚᱢᱮᱱᱴ ᱦᱚᱸ ᱟᱹᱰᱤ ᱡᱟᱹᱥᱛᱤ ᱯᱮ ᱱᱚᱣᱟ ᱯᱮ ᱠᱚᱢᱮᱱᱴ ᱟᱠᱟᱫ ᱛᱟᱦᱮᱱᱟ ᱡᱮ ᱛᱩᱢᱫᱟᱜ ᱨᱩ ᱪᱮᱫ ᱟᱞᱮ ᱯᱮ, ᱚᱯᱷᱞᱟᱭᱤᱱ ᱠᱞᱟᱥ ᱥᱮ ᱚᱱᱠᱟᱱᱟᱜ ᱱᱤᱛᱚᱜ ᱥᱩᱵᱤᱫᱷᱟ ᱵᱟᱹᱱᱩᱜ ᱦᱟᱛᱟᱲᱟ᱾ ᱛᱚ ᱚᱱᱟ ᱟᱞᱮ ᱚᱱᱞᱟᱭᱤᱱ ᱡᱟᱦᱟᱸ ᱛᱤᱱᱟᱹᱜ ᱞᱮ ᱫᱟᱲᱮᱭᱟᱜ ᱠᱟᱱᱟ ᱵᱟᱥ ᱤᱱᱟᱹᱜ᱾ ᱛᱚ ᱴᱷᱤᱠ ᱜᱮᱭᱟ, ᱚᱱᱟ ᱠᱚ ᱛᱩᱢᱫᱟᱜ ᱨᱩ ᱠᱚ ᱯᱨᱮᱠᱴᱤᱥ ᱯᱮ, ᱜᱟᱹᱭ ᱡᱟᱜᱟᱣ ᱥᱮᱨᱮᱧ ᱠᱚ ᱯᱨᱮᱠᱴᱤᱥ ᱯᱮ᱾ ᱟᱨ ᱟᱨᱦᱚᱸ ᱦᱤᱡᱩᱜ ᱠᱟᱱᱟ ᱦᱟᱸᱜ ᱵᱷᱤᱰᱤᱭᱳ ᱟᱨᱦᱚᱸ᱾ ᱱᱤᱛᱚᱜ ᱫᱚ ᱨᱮᱜᱩᱞᱟᱨ ᱜᱮᱞᱮ ᱠᱟᱹᱢᱤᱭᱟ ᱱᱟᱦᱟᱜ᱾ ᱟᱨ ᱛᱚ ᱟᱥᱚᱜ ᱟᱹᱧ ᱟᱯᱮ ᱴᱷᱮᱱ ᱵᱷᱤᱰᱤᱭᱳ ᱯᱮ ᱠᱩᱥᱤᱭᱟᱜ ᱠᱟᱱᱟ ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾